ᱥᱳ ᱛᱚᱵᱮ ᱛᱚ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚᱵᱮ ᱯᱟᱛᱟ ᱪᱟᱞᱟᱜ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱥᱮᱨᱮᱧ ᱠᱟᱱᱟ᱾ ᱳᱠᱮ, ᱛᱚᱵᱮ ᱛᱚ ᱱᱤᱭᱟᱹ ᱵᱷᱤᱰᱤᱭᱳ ᱨᱮ ᱡᱟᱦᱟᱸᱭ, ᱥᱚᱨᱤ, ᱱᱤᱭᱟᱹ ᱵᱷᱤᱰᱤᱭᱳ ᱨᱮᱱᱟᱜ ᱥᱮᱨᱮᱧ ᱠᱚ ᱫᱚᱦᱚ ᱠᱟᱜ ᱛᱟᱵᱚᱱᱟ ᱡᱩᱨᱤ ᱨᱮ ᱢᱤᱨᱩ ᱨᱮ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞ ᱠᱟᱜ ᱞᱮᱜᱮ, ᱤᱥᱠᱮ ᱵᱟᱫ ᱵᱚᱱ ᱜᱟᱞᱢᱟᱨᱟᱣᱟ ᱱᱤᱭᱟᱹ ᱵᱷᱤᱰᱤᱭᱳ ᱠᱮ ᱟᱱᱫᱟᱨ ᱛᱤᱱᱟᱹᱜ ᱨᱳᱢᱟᱱᱴᱤᱠ ᱟᱨ ᱛᱤᱱᱟᱹᱜ ᱵᱟᱹᱲᱤᱡ ᱥᱮᱨᱮᱧ ᱠᱟᱱᱟ ᱮᱠ ᱡᱩᱨᱤ ᱯᱟᱹᱨᱤ ᱞᱟᱹᱜᱤᱫ ᱫᱚ᱾ ᱳᱠᱮ᱾ ᱡᱩᱨᱤ ᱨᱮ ᱢᱤᱨᱩ ᱨᱮ ᱟᱢ ᱵᱟᱝᱛᱮ ᱡᱤᱣᱤ ᱱᱤᱥᱚᱱ ᱜᱮ, ᱢᱚᱱ ᱨᱮ ᱢᱚᱱ ᱵᱟᱜᱟᱱ ᱨᱮ ᱵᱟᱹᱭ ᱵᱟᱹᱭ ᱛᱮ ᱟᱢᱮᱢ ᱪᱷᱟᱯᱟᱭ᱾ ᱛᱚ ᱯᱷᱟᱭᱱᱟᱞᱤ ᱜᱟᱛᱮ ᱠᱚ ᱵᱷᱤᱰᱤᱭᱳ ᱯᱮ ᱧᱮᱞ ᱠᱮᱫᱟ᱾ ᱳᱠᱮ, ᱛᱚᱵᱮ ᱛᱚ ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟᱛᱮ ᱢᱮᱱᱟᱜ ᱩᱱᱠᱤᱱ ᱠᱟᱱᱟ ᱠᱤᱱ ᱵᱤᱥᱟᱞ ᱦᱮᱢᱵᱨᱚᱢ ᱟᱨ ᱡᱮᱭᱟᱛᱟ ᱢᱩᱨᱢᱩ᱾ ᱳᱠᱮ, ᱥᱳ ᱟᱨ ᱜᱟᱛᱮ ᱠᱚ ᱤᱱᱟᱹ ᱵᱟᱹᱲᱤᱡ ᱨᱳᱢᱟᱱᱴᱤᱠ ᱫᱤᱞ ᱦᱚᱸ ᱫᱤᱞ ᱫᱷᱟᱲᱠᱟᱱ ᱫᱷᱟᱲᱠᱟᱱ ᱢᱚᱱᱮ ᱦᱚᱸ ᱞᱩᱛᱩᱨ ᱞᱩᱛᱩᱨ ᱠᱤᱱ ᱜᱩᱱᱜᱩᱱᱟᱹᱣ ᱦᱤᱡᱩᱜ ᱠᱟᱱᱟ᱾ ᱛᱚᱵᱮ ᱛᱚ ᱩᱱᱠᱤᱱ ᱫᱚ ᱠᱟᱱᱟ ᱠᱤᱱ ᱢᱮᱦᱛᱟ ᱥᱚᱨᱮᱱ ᱟᱨ ᱱᱚᱢᱤᱛᱟ ᱠᱤᱥᱠᱩ᱾ ᱢᱮᱦᱛᱟ ᱥᱚᱨᱮᱱ ᱟᱨ ᱱᱚᱢᱤᱛᱟ ᱠᱤᱥᱠᱩ ᱱᱩᱠᱤᱱ ᱵᱟᱱᱟ ᱦᱚᱲ ᱢᱤᱞᱟᱹᱣ ᱠᱟᱛᱮ ᱠᱤᱱ ᱥᱮᱨᱮᱧ ᱠᱮᱫᱟ᱾ ᱛᱚᱵᱮ ᱨᱮᱜᱮ ᱟᱵᱚ ᱢᱚᱱᱮ ᱢᱚᱱᱮ ᱫᱤᱞ ᱦᱚᱸ ᱫᱤᱞ ᱫᱷᱟᱲᱠᱟᱱ ᱫᱷᱟᱲᱠᱟᱱ ᱦᱤᱞᱟᱹᱣ ᱩᱛᱟᱹᱨᱚᱜ ᱠᱟᱱᱟ᱾ ᱳᱠᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱟᱹᱰᱤ ᱢᱚᱡᱽ ᱟᱹᱰᱤ ᱵᱟᱹᱲᱤᱡ ᱥᱮᱨᱮᱧ ᱠᱮ ᱥᱟᱛᱷ ᱥᱟᱛᱷ ᱵᱟᱱᱟᱣ ᱟᱠᱟᱫ ᱛᱟᱵᱚᱱᱟ, ᱩᱱᱤ ᱫᱚ ᱠᱟᱱ ᱛᱟᱵᱚᱱᱟᱭ ᱰᱤᱡᱮ ᱟᱵᱤᱱᱟᱥ᱾ ᱱᱩᱭ ᱜᱮ ᱱᱤᱭᱟᱹ ᱵᱷᱤᱰᱤᱭᱳ ᱨᱮᱱᱟᱜ ᱥᱮᱨᱮᱧ ᱨᱮᱱᱟᱜ ᱢᱤᱭᱩᱡᱤᱠ ᱭᱟᱱᱤ ᱵᱟᱱᱟᱣ ᱟᱠᱟᱫ ᱛᱟᱵᱚᱱᱟ᱾ ᱳᱠᱮ, ᱥᱳ ᱟᱨ ᱱᱤᱭᱟᱹ ᱵᱷᱤᱰᱤᱭᱳ ᱨᱮ ᱡᱟᱦᱟᱸᱭ ᱤᱱᱟᱹᱜ ᱯᱟᱭᱥᱟ ᱡᱚ ᱠᱷᱚᱨᱪᱟᱜ ᱠᱟᱱᱟ ᱭᱟ ᱯᱷᱤᱨ ᱠᱷᱚᱨᱪᱟ ᱵᱟᱞᱟ ᱱᱮ ᱠᱷᱚᱨᱪᱟ ᱪᱚ ᱠᱟᱱᱟ, ᱛᱚᱵᱮ ᱛᱚ ᱩᱱᱤ ᱫᱚ ᱚᱠᱚᱭ ᱠᱟᱱᱟ? ᱛᱚᱵᱮ ᱩᱱᱤ ᱫᱚ ᱫᱩᱞᱟᱹᱲ ᱟᱱᱤᱛᱟ ᱯᱨᱚᱰᱟᱠᱥᱚᱱ᱾ ᱱᱩᱭ ᱜᱮ ᱱᱤᱭᱟᱹ ᱵᱷᱤᱰᱤᱭᱳ ᱨᱮ ᱡᱚ ᱯᱟᱭᱥᱟ ᱠᱷᱚᱨᱪᱟᱜ ᱠᱟᱱᱟ ᱭᱟ ᱠᱷᱚᱨᱪᱟ ᱪᱚ ᱠᱟᱱᱟ᱾ ᱳᱠᱮ, ᱛᱚ ᱟᱨ ᱜᱮ ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱟᱠᱟᱫ ᱛᱟᱵᱚᱱ ᱩᱱᱤ ᱠᱟᱱ ᱛᱟᱵᱚᱱᱟᱭ ᱠᱮᱢᱮᱨᱟ ᱣᱟᱞᱟ ᱥᱟᱸᱜᱟᱛ᱾ ᱛᱚ ᱠᱟᱹᱦᱤ ᱱᱟ ᱠᱟᱹᱦᱤ ᱢᱤᱫᱴᱮᱡ ᱠᱚᱢᱮᱱᱴ ᱵᱟᱝ ᱧᱟᱢ ᱠᱟᱜ ᱛᱟᱵᱚᱱᱟ ᱠᱮᱢᱮᱨᱟ ᱣᱟᱞᱟ ᱥᱟᱸᱜᱟᱛ᱾ ᱳᱠᱮ, ᱛᱚ ᱱᱤᱭᱟᱹ ᱵᱷᱤᱰᱤᱭᱳ ᱨᱮᱱ ᱡᱟᱦᱟᱸᱭ ᱠᱮᱢᱮᱨᱟ ᱠᱟᱫᱟ ᱠᱮᱢᱮᱨᱟ ᱣᱟᱞᱟ ᱥᱟᱸᱜᱟᱛ ᱜᱮ᱾ ᱳᱠᱮ, ᱥᱳ ᱟᱨ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱥᱚᱱ ᱠᱟᱜ ᱛᱟᱵᱚᱱᱟ, ᱭᱟᱱᱤ ᱱᱤᱝᱠᱟᱹ ᱥᱮ ᱚᱱᱠᱟ, ᱚᱱᱠᱟ ᱥᱮ ᱚᱱᱠᱟ, ᱱᱤᱝᱠᱟᱹ ᱥᱮ ᱱᱤᱝᱠᱟᱹ ᱦᱤᱞᱟᱹᱜ ᱛᱟᱵᱚᱱ ᱯᱮ ᱟᱨ ᱥᱴᱳᱨᱤ ᱠᱨᱤᱭᱮᱴ ᱠᱟᱜ᱾ ᱳᱠᱮ, ᱛᱚ ᱜᱟᱛᱮ ᱠᱚ ᱩᱱᱤ ᱫᱚ ᱠᱟᱱ ᱛᱟᱵᱚᱱᱟᱭ ᱵᱟᱞᱟᱠ ᱥᱚᱨᱮᱱ᱾ ᱳᱠᱮ, ᱱᱩᱭ ᱜᱮ ᱱᱤᱭᱟᱹ ᱵᱷᱤᱰᱤᱭᱳ ᱨᱮᱱᱟᱜ ᱡᱚᱛᱚ ᱥᱴᱳᱨᱤ ᱵᱮᱱᱟᱣ ᱠᱟᱱᱟ ᱭᱟ ᱯᱷᱤᱨ ᱠᱮᱢᱮᱨᱟ ᱟᱠᱟᱫ ᱛᱟᱵᱚᱱᱟ᱾ ᱳᱠᱮ, ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱛᱚ ᱦᱚᱸ ᱱᱚᱜᱼᱚᱭ ᱱᱤᱭᱟᱹ ᱪᱮᱱᱮᱞ ᱨᱮ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱛᱮ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ ᱭᱟᱨ᱾ ᱭᱟᱨ ᱜᱟᱛᱮ ᱠᱚ, ᱵᱷᱤᱰᱤᱭᱳ ᱢᱚᱡᱽ ᱯᱮ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱮᱞᱟ ᱵᱷᱤᱰᱤᱭᱳ ᱥᱮ ᱯᱮ ᱥᱟᱵᱥᱠᱨᱟᱭᱤᱵ ᱯᱮ, ᱵᱚᱦᱩᱛ ᱟᱥᱟᱱ ᱥᱟᱢ ᱭᱟᱨ᱾ ᱟᱨ ᱦᱮᱸ, ᱱᱤᱭᱟᱹ ᱵᱷᱤᱰᱤᱭᱳ ᱨᱮ ᱢᱮᱱᱮᱡᱟᱨ, ᱤᱧ ᱟᱢ ᱥᱮᱫ ᱠᱷᱚᱱ ᱱᱮᱦᱚᱨᱚᱜ ᱠᱟᱱᱟ, ᱯᱞᱤᱡ ᱤᱧ ᱥᱚᱨᱤ, ᱟᱢᱟᱜ ᱵᱷᱤᱰᱤᱭᱳᱧ ᱤᱭᱩᱡᱽ ᱠᱟᱜ ᱛᱟᱢᱟ᱾ ᱟᱜᱟᱨ ᱟᱢᱟᱜ ᱵᱷᱤᱰᱤᱭᱳ ᱤᱭᱩᱡᱽ ᱠᱟᱛᱮ ᱡᱟᱦᱟᱱᱟᱜ ᱯᱨᱚᱵᱞᱮᱢ ᱛᱟᱠᱞᱤᱯ ᱮᱢ ᱵᱩᱡᱷᱟᱹᱣ ᱠᱟᱱᱟ, ᱛᱚ ᱯᱞᱤᱡ ᱤᱧ ᱠᱤᱥᱤ ᱵᱷᱤ ᱛᱟᱨᱤᱠᱟ ᱛᱮ ᱥᱚᱢᱯᱚᱨᱠ ᱠᱟᱛᱮ ᱞᱟᱹᱭᱟᱹᱧ ᱢᱮ ᱠᱤ ᱤᱧᱟᱹᱜ ᱵᱷᱤᱰᱤᱭᱳ ᱰᱤᱞᱤᱴ ᱢᱮ, ᱳᱠᱮ? 24 ᱜᱷᱚᱱᱴᱮ ᱠᱮ ᱟᱱᱫᱟᱨ ᱟᱢᱟᱜ ᱵᱷᱤᱰᱤᱭᱳᱧ ᱰᱤᱞᱤᱴ ᱠᱟᱛᱟᱢᱟ, ᱳᱠᱮ? ᱤᱥᱠᱮ ᱞᱤᱭᱮ ᱵᱚᱦᱩᱛ ᱵᱚᱦᱩᱛ ᱫᱷᱚᱱᱭᱚᱵᱟᱫ᱾ ᱩᱠᱩ ᱪᱩᱠᱩ ᱠᱚᱭᱚᱜ ᱟᱨ ᱢᱩᱞᱩᱡ ᱞᱟᱸᱫᱟ ᱛᱟᱢ, ᱚᱱᱛᱚᱨ ᱡᱤᱣᱤ ᱜᱟᱲ ᱨᱮ ᱠᱷᱚᱫᱟᱭᱮᱱᱟ᱾ ᱫᱤᱱ ᱜᱮ ᱠᱩᱦᱩ ᱠᱩᱭᱞᱤ ᱟᱲᱟᱝ ᱤᱧ ᱟᱸᱡᱚᱢ ᱛᱟᱢ, ᱦᱟᱹᱯᱤ ᱦᱟᱹᱯᱤ ᱛᱮ ᱢᱚᱱᱮᱢ ᱠᱩᱢᱵᱽᱲᱩ᱾